ᱡᱚᱦᱟᱨ ᱜᱮ᱾ ᱡᱚᱦᱟᱨ ᱜᱮ, ᱡᱚᱦᱟᱨ ᱜᱮ᱾ ᱡᱚᱦᱟᱨ ᱜᱮ᱾ ᱡᱚᱦᱟᱨ ᱜᱮ᱾ ᱡᱚᱦᱟᱨ ᱜᱮ᱾ ᱚᱠᱟ ᱥᱮᱫ ᱵᱤᱱ ᱦᱮᱡ ᱮᱱᱟ ᱟᱹᱵᱤᱱ ᱫᱚ? ᱵᱟᱵᱟ, ᱢᱟᱱᱮ ᱟᱹᱞᱤᱧ ᱫᱚ ᱥᱟᱱᱛᱤ ᱞᱤᱧ ᱯᱟᱱᱛᱮᱭᱮᱫᱼᱟ᱾ ᱦᱳᱭ᱾ ᱥᱟᱱᱛᱤ ᱵᱤᱱ ᱯᱟᱱᱛᱮᱭᱮᱫᱼᱟ? ᱥᱟᱱᱛᱤ ᱨᱮ ᱛᱟᱦᱮᱸ ᱥᱟᱱᱟᱭᱮᱫ ᱞᱤᱧᱟ᱾ ᱥᱟᱱᱛᱤ ᱨᱮ ᱛᱟᱦᱮᱸ ᱥᱟᱱᱟᱭᱮᱫ ᱵᱤᱱᱟ? ᱦᱮᱸ? ᱦᱳᱭ᱾ ᱢᱩᱪᱟᱹᱫ ᱨᱮ ᱱᱩᱭ ᱞᱩᱝᱜᱤ ᱵᱟᱵᱟ ᱵᱤᱱ ᱩᱭᱦᱟᱹᱨ ᱠᱮᱫᱮᱭᱟ? ᱦᱳᱭ, ᱞᱩᱝᱜᱤ ᱵᱟᱵᱟ, ᱟᱹᱵᱤᱱ ᱵᱤᱱ ᱩᱭᱦᱟᱹᱨ ᱠᱮᱫ ᱞᱤᱧᱟ᱾ ᱦᱮᱸ? ᱦᱳᱭ᱾ ᱟᱹᱵᱤᱱ ᱟᱹᱰᱤ ᱜᱟᱱ ᱦᱚᱲ ᱥᱟᱱᱛᱤ ᱵᱤᱱ ᱮᱢᱟ ᱠᱚ ᱠᱟᱱᱟ, ᱞᱤᱧ ᱟᱸᱡᱚᱢ ᱠᱮᱫᱟ᱾ ᱟᱹᱰᱤ ᱜᱟᱱ ᱦᱚᱲ ᱥᱟᱱᱛᱤ ᱫᱚ ᱵᱟᱹᱧ ᱮᱢᱟ ᱠᱚ ᱠᱟᱱᱟ, ᱥᱟᱱᱛᱤ ᱨᱮᱱᱟᱜ ᱫᱤᱥᱟᱹ ᱩᱫᱩᱜ ᱤᱧ ᱮᱢᱟ ᱠᱚ ᱠᱟᱱᱟ᱾ ᱦᱳᱭ, ᱚᱱᱟ ᱜᱮ ᱥᱮ᱾ ᱦᱳᱭ, ᱦᱳᱭ, ᱥᱟᱱᱛᱤ ᱫᱚ ᱵᱟᱹᱧ ᱮᱢᱟ ᱠᱚ ᱠᱟᱱᱟ᱾ ᱦᱳᱭ᱾ ᱤᱧ ᱫᱚ ᱦᱚᱨ ᱰᱟᱦᱟᱨ ᱤᱧ ᱧᱮᱞ ᱦᱚᱪᱚᱭᱮᱫ ᱠᱚᱣᱟ᱾ ᱪᱤᱠᱟᱹᱛᱮ ᱥᱟᱱᱛᱤ ᱞᱤᱧ ᱛᱟᱦᱮᱱᱟ, ᱚᱱᱟ ᱞᱟᱹᱭ ᱟᱹᱞᱤᱧ ᱵᱤᱱ᱾ ᱪᱤᱠᱟᱹᱛᱮ ᱥᱟᱱᱛᱤ ᱵᱤᱱ ᱛᱟᱦᱮᱱᱟ? ᱦᱮᱸ? ᱱᱚᱣᱟ ᱫᱷᱟᱹᱨᱛᱤ ᱯᱩᱨᱤ ᱨᱮ ᱡᱟᱦᱟᱸ ᱛᱤᱱᱟᱹᱜ ᱦᱚᱲ ᱢᱟᱹᱱᱢᱤ ᱡᱤᱣᱤ ᱠᱚ ᱧᱟᱢ ᱠᱟᱜᱼᱟ, ᱢᱟᱹᱱᱢᱤ ᱢᱮᱱᱫᱚ ᱡᱟᱦᱟᱸ ᱛᱤᱱᱟᱹᱜ ᱢᱟᱹᱱᱢᱤ ᱢᱮᱱᱟᱜ ᱵᱚᱱᱟ, ᱦᱩᱭᱱᱟ? ᱚᱠᱚᱭ ᱦᱚᱸ ᱥᱟᱱᱛᱤ ᱨᱮ ᱵᱟᱹᱱᱩᱜ ᱠᱚᱣᱟ᱾ ᱚᱠᱚᱭ ᱦᱚᱸ ᱥᱟᱱᱛᱤ ᱨᱮ ᱵᱟᱹᱱᱩᱜ ᱠᱚᱣᱟ? ᱢᱮᱱᱠᱷᱟᱱ ᱟᱹᱞᱤᱧ ᱢᱟ ᱟᱹᱰᱤ ᱜᱟᱱ ᱦᱚᱲ ᱞᱤᱧ ᱧᱮᱞᱮᱫ ᱠᱚᱣᱟ ᱥᱟᱱᱛᱤ ᱨᱮ ᱢᱮᱱᱟᱜ ᱠᱚᱣᱟ᱾ ᱥᱟᱱᱛᱤ ᱨᱮ? ᱦᱳᱭ᱾ ᱜᱟᱹᱰᱤ ᱢᱚᱴᱚᱨ ᱛᱮᱠᱚ ᱫᱮᱡᱚᱜ ᱠᱟᱱᱟ, ᱥᱟᱱᱛᱤ ᱨᱮ ᱛᱟᱦᱮᱸ ᱞᱮᱠᱟ ᱵᱤᱱ ᱧᱮᱞᱮᱫ ᱠᱚᱣᱟ᱾ ᱢᱟᱨᱟᱝ ᱢᱟᱨᱟᱝ ᱠᱚ ᱚᱲᱟᱜ ᱡᱚᱝ ᱠᱟᱱᱟ᱾ ᱢᱟᱨᱟᱝ ᱢᱟᱨᱟᱝ ᱵᱤᱞᱰᱤᱝ ᱚᱲᱟᱜ ᱠᱚ ᱢᱮᱱᱟᱜ᱾ ᱫᱮᱡᱚᱜ ᱠᱟᱱᱟ᱾ ᱜᱟᱹᱰᱤ ᱨᱮᱠᱚ ᱫᱮᱡᱚᱜ ᱠᱟᱱᱟ᱾ ᱟᱹᱰᱤ ᱥᱟᱱᱛᱤ ᱨᱮ ᱢᱮᱱᱟᱜ ᱠᱚᱣᱟ᱾ ᱯᱩᱨᱟᱹ ᱟᱹᱰᱤ ᱥᱟᱱᱛᱤ ᱨᱮ, ᱦᱮᱸ? ᱯᱷᱤᱞᱢ ᱵᱤᱱ ᱧᱮᱞᱟ? ᱯᱷᱤᱞᱢ? ᱧᱮᱞ ᱵᱤᱱ᱾ ᱳᱭ, ᱦᱮᱡ ᱞᱮᱱ ᱢᱮᱥᱮ᱾ ᱪᱟᱞᱟᱜ ᱠᱟᱹᱱᱟᱹᱧ᱾ ᱞᱚᱜᱚᱱ ᱦᱤᱡᱩᱜ ᱢᱮ᱾ ᱪᱮᱫ ᱮᱢ ᱚᱞᱟ? ᱪᱮᱫᱟᱜ ᱫᱟᱞᱮᱫ ᱢᱮᱭᱟ? ᱵᱟᱢ ᱥᱤᱠᱟᱹᱨ ᱞᱮᱠᱟ ᱪᱮᱫᱟᱜ ᱫᱟᱞᱮᱫ ᱢᱮᱭᱟ? ᱵᱚᱠᱚᱢ ᱠᱩᱲᱤ ᱡᱟᱶᱟᱭ ᱠᱷᱟᱱ ᱫᱚ ᱥᱟᱸᱜᱮ ᱥᱟᱝ ᱠᱟᱨ ᱠᱚ ᱮᱢᱟ ᱫᱮᱭᱟ᱾ ᱚ, ᱩᱱᱤ ᱫᱚ ᱵᱟᱭ ᱪᱟᱹᱠᱨᱤ ᱟᱠᱟᱫ ᱫᱚ ᱵᱟ? ᱟᱨ ᱤᱧ ᱫᱚᱧ ᱪᱟᱹᱠᱨᱤ ᱟᱠᱟᱫ, ᱚᱱᱟ ᱠᱷᱟᱹᱛᱤᱨ ᱛᱮ ᱤᱧ ᱫᱚ ᱪᱮᱫ ᱦᱚᱸ ᱵᱟᱝᱟ᱾ ᱚᱱᱟ ᱫᱚ ᱵᱟᱵᱟ ᱛᱟᱠᱚ ᱢᱮᱛᱟ ᱠᱚᱢ, ᱤᱧ ᱫᱚ ᱪᱮᱫᱟᱜ ᱮᱢ ᱵᱟᱵᱟ ᱛᱟᱠᱚ ᱫᱚ ᱟᱢ ᱢᱮᱛᱟ ᱠᱚᱢ, ᱛᱤᱥ ᱫᱤᱱ ᱠᱷᱚᱱᱤᱧ ᱢᱮᱛᱟᱢ ᱠᱟᱱᱟ, ᱠᱟᱨ ᱞᱚᱜᱚᱱ ᱠᱚ ᱤᱢᱟᱹᱧ ᱢᱟ, ᱟᱨ ᱵᱟᱠᱷᱟᱱ ᱞᱚᱜᱚᱱ ᱴᱟᱠᱟ ᱠᱚ ᱵᱷᱮᱡᱟᱭ ᱢᱟ, ᱟᱨ ᱵᱟᱠᱷᱟᱱ ᱟᱢᱟᱜ ᱦᱟᱞᱚᱛ ᱫᱚ ᱞᱚᱜᱚᱱ, ᱤᱧ ᱞᱚᱜᱚᱱ ᱛᱤᱧ ᱫᱚᱨᱠᱟᱨ ᱠᱟᱨ᱾ ᱟᱨ ᱠᱟᱨ ᱡᱩᱫᱤ ᱵᱟᱠᱚ ᱮᱢᱚᱜ ᱠᱟᱱᱟ, 10 ᱞᱟᱠᱷ ᱴᱟᱠᱟ ᱵᱷᱮᱡᱟ ᱞᱟᱹᱭ ᱟᱠᱚ ᱢᱮ ᱛᱩᱨᱟᱹᱱᱛ, ᱟᱨ ᱵᱟᱠᱷᱟᱱ ᱜᱟᱯᱟ ᱟᱸᱜᱟ ᱛᱮ ᱟᱢᱟᱜ ᱦᱟᱞᱚᱛ ᱪᱮᱫ ᱤᱧ ᱪᱤᱠᱟᱹᱭᱟ ᱱᱟᱜ ᱧᱮᱞ ᱢᱮ᱾ ᱵᱟᱝᱟ, ᱵᱟᱝᱟ, ᱵᱟᱝᱟ᱾ ᱢᱟᱨᱟᱝ ᱢᱟᱨᱟᱝ ᱵᱟᱹᱞᱤᱧ ᱚᱲᱟᱜ ᱡᱚᱝᱟ᱾ ᱟᱹᱞᱤᱧ ᱫᱚ ᱵᱟᱹᱞᱤᱧ ᱢᱟᱨᱟᱝ ᱢᱟᱨᱟᱝ ᱵᱟᱹᱵᱤᱱ ᱚᱲᱟᱜ ᱡᱚᱝᱟ? ᱜᱟᱹᱰᱤ ᱢᱚᱴᱚᱨ ᱛᱮ ᱵᱟᱹᱞᱤᱧ, ᱜᱟᱹᱰᱤ ᱢᱚᱴᱚᱨ ᱵᱟᱹᱞᱤᱧ ᱫᱮᱡᱚᱜᱼᱟ᱾ ᱵᱟᱹᱵᱤᱱ ᱫᱮᱡᱚᱜᱼᱟ? ᱵᱟᱝᱟ, ᱵᱟᱝᱟ᱾ ᱜᱟᱹᱰᱤ ᱢᱚᱴᱚᱨ ᱵᱤᱱ ᱫᱮᱡᱚᱜᱼᱟ, ᱮᱠᱥᱤᱰᱮᱱᱴ ᱛᱮᱵᱤᱱ ᱜᱩᱡᱩᱜᱼᱟ᱾ ᱠᱤᱥᱟᱹᱬ ᱦᱚᱲᱟᱜ ᱦᱚᱸ ᱥᱟᱱᱛᱤ ᱫᱚ ᱵᱟᱹᱱᱩᱜᱼᱟ, ᱴᱟᱠᱟ ᱠᱷᱟᱹᱛᱤᱨ ᱠᱚ ᱛᱟᱯᱟᱢ ᱠᱟᱱᱟ᱾ ᱪᱤᱠᱟᱹᱛᱮ ᱢᱤᱫ ᱦᱚᱲ ᱡᱩᱫᱤ ᱠᱩᱲᱤ, ᱦᱮᱸ, ᱡᱟᱶᱟᱭᱮᱱᱟᱭ, ᱚᱸᱰᱮ ᱰᱤᱢᱟᱱᱰ ᱠᱚ ᱠᱚᱭ ᱠᱟᱱᱟ, ᱢᱮᱛᱟᱭ ᱠᱟᱱᱟ ᱠᱚ, "ᱟᱢ ᱵᱟᱵᱟᱣᱟᱜ ᱥᱚᱢᱯᱚᱛᱤ ᱟᱹᱜᱩᱣᱟᱞᱮ, 10 ᱞᱟᱠᱷ, 12 ᱞᱟᱠᱷ, 20 ᱞᱟᱠᱷ ᱟᱞᱮ ᱮᱢᱟᱞᱮᱢ, ᱠᱟᱨ ᱛᱟᱞᱮ ᱫᱚᱨᱠᱟᱨ᱾" ᱮ ᱵᱟᱵᱟ ᱨᱮ᱾ ᱵᱟᱝ, ᱟᱹᱞᱤᱧ ᱫᱚᱞᱤᱧ ᱨᱮᱸᱜᱮᱡᱚᱜᱼᱟ᱾ ᱟᱹᱞᱤᱧ ᱫᱚᱞᱤᱧ ᱨᱮᱸᱜᱮᱡᱚᱜᱼᱟ᱾ ᱜᱚᱢᱠᱮ, ᱨᱮᱸᱜᱮᱡᱚᱜᱼᱟ ᱞᱤᱧ, ᱟᱹᱞᱤᱧ ᱫᱚ ᱨᱮᱸᱜᱮᱡᱚᱜᱼᱟ᱾ ᱠᱤᱥᱟᱹᱬ ᱦᱚᱲ ᱴᱟᱠᱟ ᱠᱷᱟᱹᱛᱤᱨ ᱠᱚ ᱛᱟᱯᱟᱢ ᱠᱟᱱᱟ, ᱚᱱᱟ ᱩᱭᱦᱟᱹᱨ ᱫᱚᱦᱚ ᱠᱟᱜ ᱵᱤᱱ᱾ ᱟᱹᱞᱤᱧ ᱫᱚ ᱨᱮᱸᱜᱮᱡᱚᱜᱼᱟ ᱵᱤᱱ ᱛᱚ? ᱦᱮᱸ? ᱨᱮᱸᱜᱮᱡ ᱞᱮᱠᱷᱟᱱ ᱵᱤᱱ ᱵᱷᱟᱹᱵᱤᱜᱼᱟ ᱥᱟᱱᱛᱤ ᱨᱮᱵᱤᱱ ᱛᱟᱦᱮᱱᱟ᱾ ᱦᱮᱸ? ᱟᱨ ᱢᱤᱫᱴᱟᱝ ᱯᱷᱤᱞᱢ ᱧᱮᱞ ᱵᱤᱱ᱾ ᱞᱮᱠᱟᱢ ᱵᱩᱡᱷᱟᱹᱣ ᱠᱟᱹᱫᱤᱧ ᱛᱮ? ᱛᱮᱦᱮᱧ ᱫᱚ ᱜᱚᱡ ᱦᱚᱪᱚ ᱢᱮ᱾ ᱦᱮᱸ? ᱚᱠᱟ ᱞᱮᱠᱟᱢ ᱵᱩᱡᱷᱟᱹᱣ ᱠᱟᱹᱫᱤᱧ ᱛᱮ? ᱪᱮᱫᱟᱜ? ᱪᱮᱫ ᱤᱧ ᱪᱤᱠᱟᱹ ᱟᱠᱟᱫ ᱤᱧ ᱫᱚ? ᱪᱮᱫ ᱮᱢ ᱪᱤᱠᱟᱹ ᱠᱟᱜᱼᱟ, ᱦᱮᱸ? ᱥᱩᱠᱟᱹᱧ ᱟᱹᱜᱩ ᱠᱮᱫ ᱠᱚᱣᱟ, ᱦᱮᱸ? ᱥᱩᱠᱟᱹᱧ ᱟᱹᱜᱩ ᱠᱮᱫ ᱠᱚᱣᱟ 100 ᱜᱨᱟᱢ᱾ ᱦᱩᱭᱱᱟ? 100 ᱜᱨᱟᱢ ᱥᱩᱠᱟᱹ ᱛᱤᱱᱟᱹᱜ? ᱱᱮ ᱠᱚ ᱦᱩᱭᱱᱟ᱾ 10 ᱴᱟᱠᱟ ᱨᱮ᱾ 20 ᱴᱟᱠᱟ ᱨᱮ᱾ ᱵᱩᱡᱷᱟᱹᱣ ᱥᱮ? ᱟᱪᱪᱷᱟ, 20 ᱴᱟᱠᱟ ᱨᱮ ᱱᱤᱱᱟᱹᱜ ᱤᱧ ᱟᱹᱜᱩ ᱠᱮᱫ ᱠᱚᱣᱟ᱾ ᱡᱩᱫᱤᱧ ᱟᱹᱜᱩ ᱠᱮᱫ ᱠᱚᱣᱟ, ᱱᱤᱱᱟᱹᱜ ᱥᱩᱠᱟᱹ ᱢᱮᱱ ᱫᱚ ᱩᱱᱠᱩ ᱨᱟᱯᱟᱜ ᱠᱟᱛᱮ ᱡᱚᱢ ᱛᱤᱱᱟᱹᱜ ᱫᱤᱱ ᱦᱩᱭ ᱠᱚᱜᱼᱟ ᱵᱟᱲᱟᱭᱟ? ᱢᱤᱫ ᱪᱟᱸᱫᱚ᱾ ᱢᱮᱱᱠᱷᱟᱱ ᱟᱢ ᱫᱚ ᱯᱩᱥᱤ ᱴᱷᱮᱱ ᱮᱢ ᱟᱹᱛᱠᱤᱨ ᱩᱱᱤ ᱡᱩᱢᱲᱤ ᱯᱩᱥᱤ ᱫᱚ ᱫᱤᱱ ᱜᱮ ᱦᱤᱡᱩᱜᱼᱟ ᱚᱲᱟᱜ᱾ ᱟᱫᱚ ᱞᱟᱛᱟᱨ ᱨᱮᱜᱮᱧ ᱫᱚᱦᱚ ᱞᱮᱫ ᱠᱚᱣᱟ᱾ ᱞᱟᱛᱟᱨ ᱨᱮᱢ ᱫᱚᱦᱚ ᱠᱮᱫ ᱠᱚᱣᱟ᱾ ᱟᱵᱚ ᱪᱚᱲᱟᱜ ᱛᱤᱱᱟᱹᱜ ᱠᱚᱥᱴᱚᱢ ᱵᱟᱲᱟᱭᱟ? ᱟᱵᱚ ᱫᱚ ᱨᱮᱸᱜᱮᱡ ᱦᱚᱲ ᱠᱟᱱᱟ ᱵᱚᱱ᱾ ᱪᱚᱲᱟᱜ ᱟᱹᱰᱤ ᱠᱚᱥᱴᱚ᱾ ᱚᱱᱟ ᱢᱟᱧ ᱵᱟᱲᱟᱭ ᱜᱮᱭᱟ᱾ ᱥᱩᱠᱟᱹ ᱠᱚ ᱥᱚᱛᱤ ᱠᱟᱛᱮ ᱫᱚᱦᱚ ᱫᱚᱨᱠᱟᱨ᱾ ᱚᱱᱟ ᱥᱩᱠᱟᱹ ᱤᱫᱤ ᱠᱟᱛᱮ ᱟᱵᱚ ᱫᱤᱱ ᱦᱤᱞᱳᱜ ᱩᱛᱩ ᱡᱚᱢ ᱦᱩᱭᱩᱜ ᱟᱵᱚᱱ, ᱟᱵᱚ ᱫᱚ ᱥᱩᱠᱟᱹ ᱜᱮ ᱛᱟᱵᱚᱱ ᱩᱛᱩ᱾ ᱵᱟᱥᱠᱮ ᱫᱟᱠᱟ, ᱥᱩᱠᱟᱹ ᱨᱟᱯᱟᱜ, ᱵᱟᱥᱠᱮ ᱫᱟᱠᱟ᱾ ᱵᱟᱝᱟ, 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 ᱵᱟᱝᱟ᱾ ᱟᱹᱞᱤᱧ ᱫᱚ ᱵᱟᱹᱞᱤᱧ ᱨᱮᱸᱜᱮᱡᱚᱜᱼᱟ, ᱵᱟᱹᱞᱤᱧ ᱨᱮᱸᱜᱮᱡᱚᱜᱼᱟ᱾ ᱵᱟᱵᱮᱱ ᱨᱮᱸᱜᱮᱡᱚᱜᱼᱟ? ᱵᱟᱝᱟ, ᱦᱮᱸ? ᱵᱟᱝᱟ᱾ ᱟᱹᱵᱤᱱ ᱵᱤᱱ ᱵᱷᱟᱹᱵᱤᱭᱮᱫ ᱛᱟᱦᱮᱸᱫ ᱨᱮᱸᱜᱮᱡ ᱦᱚᱲ ᱥᱟᱱᱛᱤ ᱨᱮ ᱢᱮᱱᱟᱜ ᱠᱚᱣᱟ, ᱩᱱᱠᱩ ᱦᱚᱸ ᱴᱟᱠᱟ ᱠᱷᱟᱹᱛᱤᱨ ᱠᱚ ᱛᱟᱯᱟᱢ ᱠᱟᱱᱟ᱾ ᱚᱲᱟᱜ ᱨᱮ ᱩᱛᱩ ᱵᱟᱹᱱᱩᱜᱼᱟ, ᱦᱮᱸ? ᱩᱛᱩ ᱵᱟᱠᱷᱨᱟ ᱯᱩᱭᱥᱟᱹ ᱫᱚᱨᱠᱟᱨ, ᱯᱚᱨᱤᱵᱟ ᱠᱤᱨᱤᱧ ᱵᱟᱠᱷᱨᱟ, ᱦᱮᱸ? ᱢᱮᱱᱠᱷᱟᱱ ᱯᱚᱨᱤᱵᱟ ᱠᱤᱨᱤᱧ ᱵᱟᱠᱷᱨᱟ ᱯᱩᱭᱥᱟᱹ ᱵᱟᱹᱱᱩᱜᱼᱟ᱾ ᱠᱟᱛᱷᱟ ᱵᱤᱱ ᱵᱩᱡᱷᱟᱹᱣᱮᱫᱼᱟ? ᱢᱤᱫ ᱥᱟᱸᱡ ᱠᱚ ᱡᱚᱢᱮᱜᱼᱟ ᱟᱨ ᱢᱤᱫ ᱥᱟᱸᱡ ᱵᱟᱠᱚ ᱧᱟᱢᱟ᱾ ᱨᱮᱸᱜᱮᱡ ᱛᱮᱠᱚ ᱛᱟᱦᱮᱱ ᱠᱟᱱᱟ᱾ ᱨᱮᱸᱜᱮᱡ ᱛᱮᱠᱚ ᱛᱟᱦᱮᱱ ᱠᱟᱱᱟ᱾ ᱥᱟᱱᱛᱤ ᱵᱟᱹᱱᱩᱜᱼᱟ᱾ ᱚᱱᱟ ᱠᱷᱟᱹᱛᱤᱨ ᱛᱟᱯᱟᱢ ᱠᱟᱱᱟ ᱠᱚ ᱩᱱᱠᱩ᱾ ᱴᱟᱠᱟ ᱠᱷᱟᱹᱛᱤᱨ ᱜᱮᱠᱚ ᱛᱟᱯᱟᱢ ᱠᱟᱱᱟ᱾ ᱮᱱᱟ, ᱟᱞᱟᱝ ᱞᱟᱝ ᱨᱮᱸᱜᱮᱡ ᱠᱟᱱᱟ, ᱟᱞᱟᱝ ᱞᱟᱝ ᱛᱟᱯᱟᱢ᱾ ᱦᱮᱸ, ᱦᱮᱸ? ᱞᱩᱜᱽᱲᱤ ᱵᱟᱵᱟ, ᱟᱞᱮ ᱠᱤᱥᱟᱹᱬ ᱦᱚᱸ ᱫᱚᱨᱠᱟᱨ ᱵᱟᱝᱟ, ᱨᱮᱸᱜᱮᱡ ᱦᱚᱸ ᱵᱟᱝᱟ᱾ ᱦᱮᱸ? ᱦᱳᱭ᱾ ᱢᱮᱱᱠᱷᱟᱱ ᱦᱚᱨ ᱰᱟᱦᱟᱨ ᱫᱚᱧ ᱫᱮᱠᱷᱟᱣ ᱫᱟᱲᱮᱭᱟᱵᱤᱱᱟ ᱪᱤᱠᱟᱹᱛᱮ ᱥᱟᱱᱛᱤ ᱨᱮᱵᱤᱱ ᱛᱟᱦᱮᱱ᱾ ᱪᱤᱠᱟᱹᱛᱮ? ᱛᱚᱵᱮ ᱟᱹᱞᱤᱧ ᱞᱤᱧ ᱟᱨ ᱢᱤᱫᱴᱟᱝ ᱡᱩᱫᱤ ᱢᱚᱱᱮᱨᱮ ᱰᱟᱣᱩᱴ ᱦᱮᱱᱟᱜᱼᱟ, ᱟᱨ ᱢᱤᱫᱴᱟᱝ ᱯᱷᱤᱞᱢ ᱤᱧ ᱧᱮᱞ ᱦᱚᱪᱚ ᱵᱤᱱᱟ᱾ ᱦᱮᱸ, ᱟᱨ ᱢᱤᱫᱴᱟᱝ ᱯᱷᱤᱞᱢ᱾ ᱧᱮᱞ ᱵᱤᱱ᱾ ᱪᱮᱞᱮ ᱢᱟᱛᱟᱞ? ᱚᱠᱟ ᱥᱮᱫ? ᱟᱢ ᱛᱷᱟᱯᱟ ᱢᱮᱭᱟ ᱞᱟᱝ ᱦᱟᱸᱜ, ᱫᱟᱹᱲ ᱦᱚᱨᱚᱢ ᱟᱫᱟ᱾ ᱢᱟᱛᱟᱞ ᱪᱮᱫᱟᱜ ᱮᱢ ᱦᱚᱦᱚᱣᱟᱫᱤᱧᱟ? ᱭᱟ, ᱢᱟᱛᱟᱞ ᱫᱚ ᱟᱢᱟᱜ ᱢᱟᱛᱟᱞ ᱛᱟᱢ ᱧᱩᱛᱩᱢ ᱢᱟᱛᱟᱞ ᱵᱟᱹᱧ ᱦᱚᱦᱚᱣᱟᱢ ᱠᱷᱟᱱ ᱫᱚ ᱪᱮᱫ ᱵᱩᱞ ᱵᱷᱩᱛᱟᱹᱲᱤ ᱤᱧ ᱦᱚᱦᱚᱣᱟᱢᱟ? ᱚ, ᱦᱳᱭ, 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 ᱧᱩᱛᱩᱢ ᱛᱤᱧ ᱢᱟᱛᱟᱞ, ᱦᱳᱭ, ᱧᱩᱛᱩᱢ ᱛᱤᱧ᱾ ᱦᱳᱭ, ᱦᱳᱭ᱾ ᱟᱢ ᱫᱚ ᱧᱩᱛᱩᱢ ᱢᱟᱛᱟᱞᱮᱢ ᱦᱚᱦᱚ ᱠᱟᱜ᱾ ᱦᱳᱭ, ᱦᱳᱭ᱾ ᱡᱮ ᱚᱱᱟ ᱵᱩᱞ ᱢᱟᱛᱟᱞ ᱫᱚ ᱵᱟᱝ᱾ ᱵᱩᱞ ᱢᱟᱛᱟᱞ ᱫᱚ ᱵᱟᱹᱧ ᱦᱚᱦᱚ ᱠᱟᱜ ᱢᱮᱭᱟ, ᱟᱢ ᱫᱚ ᱢᱟᱛᱟᱞᱤᱧ ᱦᱚᱦᱚ ᱠᱟᱜ ᱢᱮᱭᱟ, ᱧᱩᱛᱩᱢ ᱢᱟᱛᱟᱞ᱾ ᱟᱪᱪᱷᱟ, ᱦᱳᱭ, ᱧᱩᱛᱩᱢ ᱛᱤᱧ ᱢᱟᱛᱟᱞ᱾ ᱦᱳᱭ, ᱵᱮᱥ, ᱵᱮᱥ, ᱵᱮᱥ᱾ ᱭᱟ, ᱱᱚᱣᱟ ᱫᱚ ᱟᱨᱦᱚᱸ ᱪᱮᱫ? ᱱᱚᱣᱟ? ᱦᱳᱭ᱾ ᱦᱮᱸ, ᱱᱚᱣᱟ ᱯᱟᱹᱪᱷᱞᱟᱹ ᱨᱮ ᱠᱟᱹᱦᱱᱤ ᱢᱮᱱᱟᱜᱼᱟ᱾ ᱪᱮᱫ ᱠᱟᱹᱦᱱᱤ? ᱚᱲᱟᱜ ᱨᱮᱠᱚ ᱮᱢᱟᱫᱤᱧ ᱛᱟᱦᱮᱸᱫ ᱯᱩᱭᱥᱟᱹ᱾ ᱦᱮᱸ᱾ ᱜᱟᱢᱪᱷᱟ ᱠᱤᱨᱤᱧ ᱵᱟᱠᱷᱨᱟ᱾ ᱦᱮᱸ᱾ ᱦᱮᱸ? ᱦᱮᱸ᱾ ᱜᱟᱢᱪᱷᱟ ᱯᱮ ᱥᱮᱨᱢᱟ ᱦᱩᱭᱱᱟ ᱚᱲᱮᱡ ᱪᱟᱵᱟ ᱟᱠᱟᱱᱟ, ᱵᱩᱡᱷᱟᱹᱣ? ᱟᱫᱚ ᱚᱱᱟ ᱯᱩᱭᱥᱟᱹ ᱛᱮᱢᱟ ᱦᱟᱺᱰᱤᱧ ᱧᱩ ᱠᱮᱜᱼᱟ᱾ ᱦᱮᱸ᱾ ᱟᱫᱚ ᱚᱱᱟ ᱢᱩᱥᱤ ᱛᱤᱧ ᱯᱟᱴᱟᱭᱮᱱ ᱛᱤᱧ ᱛᱚᱞ ᱠᱮᱫ ᱠᱷᱟᱱᱤᱧ ᱧᱮᱞ ᱠᱮᱜᱼᱟ, ᱱᱚᱣᱟᱛᱮ ᱟᱨ ᱢᱤᱫ ᱥᱮᱨᱢᱟ ᱜᱟᱱᱤᱧ ᱪᱟᱞᱟᱜᱼᱟ᱾ ᱟᱨ ᱪᱮᱫ ᱱᱚᱣᱟᱢ ᱧᱮᱞᱮᱫ? ᱭᱟ᱾ ᱱᱚᱣᱟ᱾ ᱱᱟᱦᱟᱜ ᱱᱚᱣᱟ ᱫᱚ ᱟᱨᱦᱚᱸ ᱪᱮᱫ ᱱᱚᱣᱟ? ᱱᱚᱣᱟ ᱦᱚᱸ ᱚᱱᱠᱟ ᱜᱮ᱾ ᱠᱷᱟᱹᱡᱟᱹᱲᱤ ᱵᱩᱨᱩ ᱛᱟᱦᱮᱸ ᱠᱟᱱᱟ ᱚᱲᱟᱜ᱾ ᱦᱚᱸ᱾ ᱱᱚᱣᱟᱛᱮ ᱫᱚᱛᱚᱧ ᱡᱩᱛ ᱮᱱᱟ᱾ ᱦᱚᱸ᱾ ᱱᱚᱣᱟ ᱛᱮᱦᱚᱸ ᱢᱤᱫ ᱥᱮᱨᱢᱟᱧ ᱪᱟᱞᱟᱜᱼᱟ᱾ ᱜᱮᱸᱡᱤ ᱢᱟ ᱚᱲᱮᱡ ᱪᱟᱵᱟ ᱟᱠᱟᱱᱟ᱾ ᱯᱩᱭᱥᱟᱹ ᱢᱟᱧ ᱧᱩ ᱪᱟᱵᱟ ᱠᱮᱫ᱾ ᱵᱩᱡᱷᱟᱹᱣ? ᱟᱢ ᱫᱚ ᱚᱠᱟ ᱞᱮᱠᱟ ᱟᱢ ᱟᱭᱳ ᱵᱟᱵᱟ ᱫᱚᱠᱤᱱ ᱡᱟᱱᱟᱢ ᱠᱮᱫ ᱢᱮᱭᱟ? ᱵᱟᱝᱟ, ᱡᱟᱱᱟᱢ ᱫᱚ ᱴᱷᱤᱠ ᱜᱮᱠᱤᱱ ᱡᱟᱱᱟᱢ ᱠᱮᱫᱤᱧᱟ᱾ ᱟᱪᱪᱷᱟ, ᱟᱫᱚ, ᱦᱮᱸ᱾ ᱧᱩᱛᱩᱢ ᱢᱟᱛᱟᱞ ᱠᱷᱟᱹᱛᱤᱨᱮᱢ ᱢᱟᱛᱟᱞᱚᱜ ᱠᱟᱱᱟ? ᱦᱮᱸ᱾ ᱥᱮ ᱢᱟᱛᱟᱞ ᱧᱩᱢ ᱠᱷᱟᱹᱛᱤᱨᱮᱢ ᱵᱷᱩᱛᱟᱹᱲᱚᱜ ᱠᱟᱱᱟ? ᱟᱪᱪᱷᱟ, ᱢᱟᱱᱮ ᱠᱟᱛᱷᱟ, ᱦᱟᱯᱮ, ᱤᱧ ᱠᱟᱹᱴᱤᱡ ᱵᱟᱹᱧ ᱵᱩᱡᱷᱟᱹᱣ ᱞᱮᱫᱟ᱾ ᱢᱟᱱᱮ ᱢᱟᱛᱟᱞ ᱧᱩᱛᱩᱢ ᱠᱷᱟᱹᱛᱤᱨᱤᱧ ᱢᱟᱛᱟᱞᱚᱜ ᱠᱟᱱᱟ? ᱦᱚᱸ, ᱦᱚᱸ᱾ ᱥᱮ ᱢᱟᱛᱟᱞ ᱧᱩᱢ ᱢᱟᱛᱟᱞᱚᱜ ᱠᱟᱱ ᱠᱷᱟᱹᱛᱤᱨᱤᱧ ᱠᱚ ᱢᱟᱛᱟᱞ ᱠᱟᱹᱫᱤᱧᱟ? ᱦᱳᱭ, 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 ᱦᱳᱭ᱾ ᱧᱮᱞ ᱢᱮ, ᱧᱩᱛᱩᱢ ᱫᱚ ᱯᱟᱹᱦᱤᱞ ᱠᱷᱚᱡ ᱜᱮᱠᱚ ᱮᱢ ᱠᱟᱣᱫᱤᱧᱟ᱾ ᱦᱚᱸ᱾ ᱚᱱᱟ ᱧᱩᱛᱩᱢ ᱟᱸᱡᱚᱢ ᱛᱮᱧ ᱵᱩᱡᱷᱟᱹᱣ ᱠᱮᱜᱼᱟ, ᱡᱚᱠᱷᱚᱱ ᱧᱩᱛᱩᱢ ᱠᱚ ᱮᱢ ᱠᱟᱣᱫᱤᱧᱟ, ᱦᱚᱸ᱾ ᱚᱱᱟ ᱧᱩᱛᱩᱢᱮᱢ ᱫᱚᱦᱚᱭᱟ, ᱛᱤᱱᱟᱹᱜ ᱨᱟᱹᱥᱠᱟᱹ ᱨᱮᱱᱟᱜ ᱠᱟᱛᱷᱟ᱾ ᱟᱫᱚ ᱢᱟᱛᱟᱞ ᱠᱚ ᱧᱩᱛᱩᱢ ᱠᱤᱫᱤᱧᱟ, ᱚᱱᱟ ᱠᱷᱟᱹᱛᱤᱨ ᱤᱧ ᱢᱟᱛᱟᱞᱚᱜ ᱠᱟᱱᱟ, ᱨᱟᱹᱥᱠᱟᱹᱧ ᱵᱩᱡᱷᱟᱹᱣᱟ᱾ ᱪᱮᱫ ᱤᱧ ᱢᱮᱛᱟᱢᱟ? ᱦᱮᱸ, ᱡᱟᱦᱟᱸ ᱪᱮᱫ ᱦᱚᱸ ᱟᱞᱚᱢ ᱢᱮᱛᱟᱹᱧᱟ᱾ ᱦᱮᱸ? ᱯᱩᱭᱥᱟᱹ 5 ᱴᱟᱠᱟ ᱜᱟᱱ ᱢᱮᱱᱟᱜ ᱠᱷᱟᱱ ᱤᱢᱟᱹᱧ ᱢᱮ᱾ 5 ᱴᱟᱠᱟ? ᱦᱮᱸ? ᱭᱟ, 5 ᱴᱟᱠᱟ ᱫᱚ ᱪᱤᱠᱟᱹᱭᱟᱢ 5 ᱴᱟᱠᱟ ᱫᱚ? ᱦᱟᱺᱰᱤᱧ ᱧᱩ ᱠᱮᱭᱟ᱾ ᱟᱢ ᱫᱚ ᱦᱟᱺᱰᱤ ᱯᱟᱹᱣᱨᱟᱹ ᱧᱩ ᱞᱟᱹᱜᱤᱫ ᱯᱩᱭᱥᱟᱹᱢ ᱧᱟᱢᱮᱜᱼᱟ, ᱦᱮᱸ᱾ ᱧᱩᱭᱮᱫ ᱟᱢ, ᱦᱮᱸ᱾ ᱢᱤᱫᱴᱤᱡ ᱜᱟᱢᱪᱷᱟ ᱢᱤᱫᱴᱤᱡ ᱵᱟᱢ ᱠᱤᱨᱤᱧ ᱫᱟᱲᱮᱭᱟᱜ ᱠᱟᱱᱟ᱾ ᱭᱟ, ᱚᱱᱟ ᱠᱤᱨᱤᱧ ᱵᱟᱠᱷᱨᱟ ᱢᱟᱠᱚ ᱮᱢᱟᱫᱤᱧ ᱛᱟᱦᱮᱸᱫ, ᱱᱚᱜᱼᱚᱭ ᱚᱱᱟ ᱢᱟᱧ ᱧᱩ ᱪᱟᱵᱟ ᱠᱮᱫ᱾ ᱪᱮᱫ ᱤᱧ ᱢᱮᱛᱟᱢᱟ, ᱤᱧ ᱫᱚ ᱵᱟᱹᱪᱩᱜ ᱟᱹᱱᱤᱡ ᱯᱩᱭᱥᱟᱹ, ᱤᱧ ᱢᱟ ᱚᱲᱟᱜ ᱨᱤᱧ ᱵᱟᱹᱜᱤ ᱦᱚᱴᱚ, ᱵᱟᱹᱪᱩᱜ ᱟᱹᱱᱤᱡ, ᱵᱟᱹᱪᱩᱜ ᱟᱹᱱᱤᱡ ᱯᱩᱭᱥᱟᱹ ᱤᱧ ᱫᱚ᱾ ᱚᱦᱚᱸ᱾ ᱵᱟᱹᱱᱩᱜ? ᱵᱟᱹᱪᱩᱜ ᱟᱹᱱᱤᱡ᱾ ᱧᱮᱞᱟᱢ ᱦᱟᱸᱜ, ᱦᱟᱴᱟ ᱠᱟᱴᱟ ᱠᱚᱲᱟᱢ ᱧᱮᱞᱚᱜ ᱠᱟᱱᱟ, 5 ᱴᱟᱠᱟ ᱵᱟᱹᱱᱩᱜ ᱛᱟᱭᱟ᱾ ᱟᱫᱚ ᱯᱩᱭᱥᱟᱹ ᱫᱚ ᱤᱧ ᱫᱚ ᱪᱮᱫ ᱴᱷᱮᱢᱟ ᱠᱟᱛᱮᱧ ᱫᱟᱬᱟᱱ ᱠᱟᱱᱟ ᱥᱮ? ᱫᱟᱬᱟ ᱵᱟᱲᱟᱭᱮᱫᱼᱟ ᱱᱚᱰᱮ ᱚᱠᱟᱛᱞᱮᱥ, ᱤᱧ ᱠᱷᱚᱡ ᱦᱚᱸᱢ ᱨᱮᱸᱜᱮᱡ ᱜᱮ᱾ ᱵᱟᱢ ᱜᱟᱱᱚᱜᱼᱟ ᱟᱢ ᱫᱚ, ᱵᱟᱢ ᱜᱟᱱᱚᱜᱼᱟ, ᱵᱟᱝ ᱜᱟᱱᱚᱜᱼᱟ, ᱵᱟᱝ ᱜᱟᱱᱚᱜᱼᱟ ᱟᱢ ᱫᱚ᱾ ᱪᱟᱞᱟᱜ ᱢᱮ, ᱪᱟᱞᱟᱜ ᱢᱮ, ᱪᱟᱞᱟᱜ ᱢᱮ᱾ ᱪᱟᱞᱟᱜ ᱢᱮ ᱵᱷᱟᱹᱭ, ᱪᱟᱞᱟᱜ ᱢᱮ᱾ ᱦᱮᱸ? ᱱᱚᱣᱟ ᱫᱚ ᱵᱩᱞ ᱦᱚᱲ᱾ ᱱᱩᱭ ᱫᱚ ᱵᱩᱞ ᱦᱚᱲ ᱠᱟᱱᱟᱭ, ᱵᱩᱡᱷᱟᱹᱣ? ᱦᱮᱸ? ᱱᱚᱜᱼᱚᱭ ᱡᱮ ᱦᱟᱺᱰᱤ ᱯᱟᱹᱨᱣᱟᱹ ᱧᱩ ᱛᱮ ᱡᱟᱦᱟᱸ ᱛᱤᱱᱟᱹᱜ ᱠᱚᱲᱟ ᱠᱩᱲᱤ ᱠᱚ ᱵᱩᱞᱩᱜ ᱠᱟᱱᱟ, ᱦᱟᱲᱟᱢ ᱵᱩᱲᱦᱤ ᱠᱚ ᱵᱩᱞᱩᱜ ᱠᱟᱱᱟ, ᱵᱟᱹᱦᱩ ᱠᱩᱲᱤ, ᱵᱟᱯᱞᱟ ᱠᱚᱲᱟ ᱠᱚ ᱵᱩᱞᱩᱜ ᱠᱟᱱ ᱫᱚ, ᱦᱮᱸ? ᱵᱩᱞ ᱛᱟᱭᱚᱢ ᱠᱚ ᱛᱟᱯᱟᱢ ᱠᱟᱱᱟ, ᱦᱮᱸ? ᱛᱮᱦᱮᱧᱮᱢ ᱵᱩᱞ ᱮᱱᱟ, ᱨᱟᱹᱥᱠᱟᱹᱢ ᱵᱩᱡᱷᱟᱹᱣ ᱠᱮᱫ, ᱜᱟᱯᱟ ᱡᱚᱠᱷᱚᱱ ᱧᱩ ᱵᱟᱢ ᱧᱟᱢ ᱞᱮᱜᱼᱟ, ᱯᱩᱭᱥᱟᱹᱢ ᱠᱚᱠᱚᱭ ᱠᱟᱱᱟ, ᱦᱮᱸ? ᱟᱨ ᱵᱟᱠᱷᱟᱱ ᱫᱚ ᱢᱮᱨᱚᱢᱮᱢ ᱟᱹᱠᱷᱨᱤᱧᱮ ᱠᱟᱱᱟ, ᱥᱚᱱᱟ ᱨᱩᱯᱟᱢ ᱟᱹᱠᱷᱨᱤᱧᱮᱜᱼᱟ, ᱠᱤ ᱡᱟᱦᱟᱱᱟᱜ ᱜᱮ, ᱦᱩᱲᱩ ᱪᱟᱣᱞᱮᱢ ᱟᱹᱠᱷᱨᱤᱧᱮᱜᱼᱟ᱾ ᱛᱟᱯᱟᱢ ᱜᱩᱡᱩᱜᱼᱟ᱾ ᱛᱟᱯᱟᱢ ᱜᱩᱡᱩᱜ ᱟᱢ, ᱟᱨᱚ ᱵᱟᱹᱫᱽ ᱵᱟᱹᱭᱦᱟᱹᱲ ᱦᱚᱸᱢ ᱟᱹᱠᱷᱨᱤᱧ᱾ ᱢᱮᱱᱠᱷᱟᱱ ᱪᱤᱠᱟᱹᱛᱮ ᱟᱹᱞᱤᱧ ᱵᱮᱥ ᱞᱤᱧ ᱛᱟᱦᱮᱱᱟ ᱚᱱᱟ? ᱵᱩᱡᱷᱟᱹᱣ ᱠᱮᱜᱼᱟ ᱵᱤᱱ? ᱪᱚᱴ ᱪᱟᱸᱫᱚ ᱪᱚᱴ ᱪᱟᱸᱫᱚ᱾ ᱪᱚᱴ ᱪᱟᱸᱫᱚ ᱟᱵᱚ ᱡᱤᱣᱤ ᱮᱢ ᱠᱟᱜ, ᱵᱟᱝᱟ, ᱡᱤᱣᱤ ᱮᱢ ᱠᱟᱜ ᱵᱚᱱᱟ᱾ ᱦᱩᱭᱱᱟ? ᱟᱵᱚ ᱡᱩᱫᱤ ᱵᱚᱱ ᱵᱷᱟᱹᱵᱤᱭᱟ, ᱟᱵᱚᱣᱟᱜ ᱡᱤᱣᱤ ᱫᱚ ᱪᱚᱴ ᱪᱟᱸᱫᱚᱭ ᱮᱢ ᱠᱟᱜ ᱵᱚᱱᱟᱭ, ᱡᱟᱦᱟᱸ ᱞᱮᱠᱟᱭ ᱡᱟᱱᱟᱢ ᱠᱟᱜ ᱵᱚᱱᱟᱭ, ᱦᱮᱸ? ᱚᱱᱠᱟ ᱨᱮᱜᱮ ᱟᱵᱚ ᱫᱚ ᱠᱩᱥᱤ ᱨᱟᱹᱥᱠᱟᱹ ᱨᱮᱵᱚᱱ ᱛᱟᱦᱮᱱᱟ᱾ ᱟᱪᱪᱷᱟ᱾ ᱡᱩᱫᱤ ᱚᱠᱚᱭ ᱴᱷᱮᱱ ᱴᱟᱠᱟ ᱯᱩᱭᱥᱟᱹ ᱢᱮᱱᱟᱜᱼᱟ, ᱴᱷᱤᱠ ᱜᱮᱭᱟ, ᱟᱹᱰᱤ ᱱᱟᱯᱟᱭ ᱠᱟᱛᱷᱟ᱾ ᱦᱮᱸ, ᱠᱩᱥᱤ ᱨᱟᱹᱥᱠᱟᱹ ᱨᱮ ᱚᱸᱰᱮ ᱛᱟᱦᱮᱱ ᱢᱟ᱾ ᱚᱠᱚᱭ ᱨᱮᱸᱜᱮᱡ ᱜᱮᱭᱟᱭ, ᱨᱮᱸᱜᱮᱡ ᱨᱮᱜᱮ ᱠᱩᱥᱤ ᱨᱟᱹᱥᱠᱟᱹ ᱨᱮ ᱛᱟᱦᱮᱸ ᱵᱟᱠᱷᱨᱟᱭ ᱨᱤᱠᱟᱹᱭ ᱢᱟ᱾ ᱦᱮᱸ? ᱞᱩᱝᱜᱤ ᱵᱟᱵᱟ, ᱦᱮᱸ᱾ ᱛᱚᱵᱮ ᱱᱚᱰᱮ ᱠᱷᱚᱱ ᱵᱩᱡᱷᱟᱹᱜ ᱠᱟᱱᱟ, ᱦᱮᱸ᱾ ᱪᱟᱸᱫᱚ ᱵᱚᱸᱜᱟ ᱟᱵᱚ ᱡᱟᱦᱟᱸ ᱴᱷᱟᱶ ᱨᱮ ᱡᱟᱱᱟᱢ ᱮᱢ ᱟᱠᱟᱫ ᱵᱚᱱᱟ, ᱟᱵᱚ ᱫᱚ ᱚᱱᱟ ᱴᱷᱟᱶ ᱨᱮᱜᱮ ᱛᱟᱦᱮᱱ ᱚᱱᱟ ᱴᱷᱟᱶ ᱨᱮᱜᱮ ᱛᱟᱦᱮᱸ ᱞᱟᱹᱠᱛᱤ᱾ ᱤᱱᱠᱟᱹ ᱜᱮᱢ ᱛᱟᱦᱮᱱ ᱠᱷᱟᱱ ᱫᱚ ᱥᱟᱱᱛᱤ ᱨᱮᱢ ᱛᱟᱦᱮᱱᱟ᱾ ᱥᱟᱱᱛᱤ ᱵᱤᱱ ᱯᱟᱱᱛᱮᱭᱮᱫ ᱫᱚ, ᱡᱟᱦᱟᱸ ᱞᱮᱠᱟᱭ ᱡᱟᱱᱟᱢ ᱠᱟᱜ ᱢᱮ, ᱚᱱᱟ ᱴᱷᱟᱶ ᱨᱮᱜᱮᱢ ᱛᱟᱦᱮᱱ ᱠᱷᱟᱱ ᱫᱚ ᱢᱚᱱᱮ ᱜᱚᱴᱟ ᱠᱟᱛᱮ, ᱛᱚᱵᱮ ᱫᱚ ᱥᱟᱱᱛᱤ ᱨᱮᱢ ᱛᱟᱦᱮᱱᱟ᱾ ᱟᱨ ᱡᱩᱫᱤ ᱚᱸᱰᱮ ᱠᱷᱚᱱᱮᱢ ᱩᱪᱟᱹᱲ ᱟᱠᱟᱱᱟ, ᱨᱮᱸᱜᱮᱡ ᱠᱤᱥᱟᱹᱬ ᱥᱟᱱᱟᱭᱮ ᱠᱟᱱᱟ, ᱠᱤᱥᱟᱹᱬᱤᱡ ᱛᱟᱹᱦᱩ ᱠᱤᱥᱟᱹᱬ ᱥᱟᱱᱟᱭᱮ ᱠᱟᱱᱟ᱾ ᱚᱱᱠᱟ ᱫᱚ ᱵᱟᱝ ᱜᱟᱱᱚᱜᱼᱟ᱾ ᱛᱚᱵᱮ ᱫᱚ ᱜᱟᱱ ᱫᱚ ᱜᱟᱱᱚᱜᱼᱟ, ᱥᱟᱱᱛᱤ ᱫᱚ ᱵᱟᱢ ᱧᱟᱢᱟ᱾ ᱥᱟᱱᱛᱤ ᱫᱚ ᱵᱟᱢ ᱧᱟᱢᱟ᱾ ᱴᱟᱠᱟ, ᱴᱟᱠᱟ ᱛᱮᱜᱮᱢ ᱜᱩᱡᱩᱜᱼᱟ, ᱫᱤᱱ ᱦᱤᱞᱳᱜ ᱴᱟᱠᱟ ᱚᱠᱟ ᱠᱷᱚᱱ ᱦᱟᱱᱟ ᱴᱟᱠᱟ ᱦᱤᱡᱩᱜᱼᱟ, ᱦᱟᱸᱰᱮ ᱴᱟᱠᱟ ᱦᱤᱡᱩᱜᱼᱟ, ᱦᱟᱸᱰᱮ ᱴᱟᱠᱟ ᱦᱤᱡᱩᱜᱼᱟ᱾ ᱟᱹᱞᱤᱧ ᱥᱟᱱᱛᱤ ᱛᱟᱹᱞᱤᱧ ᱫᱚᱨᱠᱟᱨ᱾ ᱵᱩᱡᱷᱟᱹᱣ ᱠᱮᱜᱼᱟ? ᱯᱷᱚᱨᱮᱱᱟᱨ ᱟᱵᱚ ᱵᱷᱟᱨᱚᱛ ᱫᱤᱥᱚᱢ ᱛᱮᱠᱚ ᱦᱤᱡᱩᱜ ᱠᱟᱱᱟ ᱥᱟᱱᱛᱤ ᱯᱟᱸᱡᱟ ᱵᱟᱠᱷᱨᱟ᱾ ᱢᱮᱱᱠᱷᱟᱱ ᱥᱟᱱᱛᱤ ᱵᱟᱠᱚ ᱧᱟᱢᱟ᱾ ᱩᱱᱠᱩ ᱠᱚ ᱵᱟᱲᱟᱭᱟ ᱵᱷᱟᱨᱚᱛ ᱫᱤᱥᱚᱢ ᱨᱮᱫᱚ ᱟᱹᱰᱤ ᱥᱟᱱᱛᱤ ᱨᱮ ᱢᱟᱹᱱᱢᱤ ᱢᱮᱱᱟᱜ ᱠᱚᱣᱟ᱾ ᱵᱩᱡᱷᱟᱹᱣ ᱥᱮ? ᱢᱮᱱᱠᱷᱟᱱ ᱱᱚᱰᱮ ᱦᱚᱸ ᱥᱟᱱᱛᱤ ᱵᱟᱠᱚ ᱧᱟᱢᱟ᱾ ᱱᱚᱰᱮᱱ ᱠᱚ ᱦᱚᱲ ᱧᱮᱞᱛᱮ ᱟᱠᱚ ᱟᱨᱦᱚᱸ ᱠᱚ ᱨᱩᱣᱟᱹᱲ ᱡᱚᱝᱟᱜ ᱠᱟᱱᱟ᱾ ᱱᱚᱰᱮ ᱢᱟ ᱛᱟᱹᱦᱩ ᱴᱮᱱᱥᱚᱱ ᱨᱮ ᱦᱚᱲ ᱢᱮᱱᱟᱜ ᱠᱚᱣᱟ᱾ ᱴᱷᱤᱠᱟᱹ ᱠᱮᱜᱼᱟ ᱞᱤᱧ᱾ ᱴᱷᱤᱠᱟᱹ ᱠᱮᱜᱼᱟ ᱞᱤᱧ᱾ ᱴᱷᱤᱠᱟᱹ ᱠᱮᱜᱼᱟ ᱵᱤᱱ? ᱵᱩᱡᱷᱟᱹᱣ ᱮᱱᱟᱞᱤᱧ᱾ ᱦᱮᱸ? ᱵᱩᱡᱷᱟᱹᱣ ᱮᱱᱟᱞᱤᱧ᱾ ᱵᱩᱡᱷᱟᱹᱣ ᱮᱱᱟ ᱵᱤᱱ? ᱟᱫᱚ ᱵᱟᱹᱞᱤᱧ ᱯᱟᱱᱛᱮᱭᱟ, ᱥᱟᱱᱛᱤ ᱵᱟᱹᱞᱤᱧ ᱯᱟᱱᱛᱮᱭᱟ᱾ ᱴᱷᱤᱠ᱾ ᱚᱠᱟ ᱨᱮᱞᱤᱧ ᱡᱟᱱᱟᱢ ᱠᱟᱱᱟ, ᱚᱠᱟ ᱨᱮ ᱢᱮᱱᱟᱜ ᱞᱤᱧᱟ, ᱚᱸᱰᱮ ᱜᱮᱞᱤᱧ ᱤᱧ ᱯᱟᱨᱟ ᱥᱟᱱᱛᱤ ᱛᱮ ᱱᱚᱰᱮ ᱵᱟᱹᱧ ᱜᱤᱛᱤᱡ ᱫᱟᱲᱮᱭᱟᱜ ᱠᱟᱱᱟ᱾ ᱢᱤᱫ ᱱᱚᱰᱮ ᱜᱤᱧ ᱜᱤᱛᱤᱡ ᱠᱟᱱᱟ, ᱟᱯᱮ ᱞᱮᱠᱟᱱ ᱠᱚ ᱫᱟᱹᱲ ᱠᱟᱛᱮ ᱠᱚ ᱦᱤᱡᱩᱜ ᱠᱟᱱᱟ, "ᱞᱩᱝᱜᱤ ᱵᱟᱵᱟ, ᱥᱟᱱᱛᱤ ᱨᱮᱱᱟᱜ ᱦᱚᱨ ᱰᱟᱦᱟᱨ ᱫᱮᱠᱷᱟᱣ ᱟᱞᱮ᱾" ᱤᱧ ᱛᱚ ᱥᱩᱠ ᱛᱮ ᱵᱟᱹᱧ ᱜᱤᱛᱤᱡ ᱫᱟᱲᱮᱭᱟᱜ ᱠᱟᱱᱟ ᱱᱚᱰᱮ ᱥᱟᱱᱛᱤ ᱛᱮ, ᱟᱨ ᱟᱯᱮ ᱫᱚ ᱪᱮᱫ ᱤᱧ ᱫᱮᱠᱷᱟᱣ ᱟᱯᱮᱭᱟ ᱥᱟᱱᱛᱤ? ᱟᱹᱵᱤᱱ ᱪᱮᱫ ᱞᱮᱠᱟ ᱞᱤᱧ ᱴᱷᱤᱠᱟᱹ ᱠᱮᱜᱼᱟ, ᱟᱫᱚ ᱦᱟᱸᱜ ᱞᱤᱧ ᱞᱟᱹᱭ ᱟᱠᱚᱣᱟ ᱦᱚᱲ ᱠᱚ, ᱦᱚᱲ ᱞᱤᱧ ᱞᱟᱹᱭ ᱟᱠᱚᱣᱟ᱾ ᱦᱮᱸ᱾ ᱢᱟ ᱛᱚᱵᱮ, ᱞᱩᱝᱜᱤ ᱵᱟᱵᱟ, ᱡᱚᱦᱟᱨ ᱜᱮ᱾ ᱞᱩᱝᱜᱤ ᱵᱟᱵᱟ, ᱞᱩᱝᱜᱤ ᱵᱟᱵᱟ, ᱥᱟᱱᱛᱤ ᱛᱮ ᱡᱟᱹᱯᱤᱫ ᱵᱤᱱ᱾ ᱱᱚᱜᱼᱚᱭ ᱛᱚ ᱟᱨᱦᱚᱸ ᱥᱟᱱᱛᱤ ᱛᱮᱜᱮ ᱵᱟᱵᱤᱱ ᱛᱟᱦᱮᱸ ᱦᱚᱪᱚᱧ ᱠᱟᱱᱟ᱾ ᱢᱟᱹᱱᱢᱤ ᱡᱤᱣᱤ ᱜᱮ, ᱢᱟᱹᱱᱢᱤ ᱡᱤᱣᱤ ᱜᱮ ᱴᱮᱱᱥᱚᱱ᱾ ᱟᱫᱚ ᱵᱟᱹᱞᱤᱧ ᱴᱮᱱᱥᱚᱱ ᱦᱚᱪᱚ ᱵᱤᱱᱟ᱾ ᱪᱚᱞᱚ, ᱪᱚᱞᱚ, ᱪᱚᱞᱚ᱾ ᱥᱟᱱᱛᱤ ᱛᱮᱜᱮ ᱵᱟᱠᱚ ᱛᱟᱦᱮᱸ ᱦᱚᱪᱚᱣᱟ᱾